ᱡᱟᱦᱟᱸᱭ ᱨᱮ ᱟᱜᱟᱨ ᱜᱚᱜᱚ ᱦᱚᱲᱮᱢ ᱵᱟᱹᱜᱤ ᱠᱮᱫᱮᱭᱟ, ᱛᱚ ᱩᱱᱤ ᱠᱷᱚᱱ ᱡᱮ ᱜᱤᱫᱽᱨᱟᱹ ᱠᱚ ᱦᱩᱭ ᱠᱟᱱᱟ, ᱩᱱᱤ ᱜᱤᱫᱽᱨᱟᱹᱣᱟᱜ ᱡᱤᱢᱢᱮᱫᱟᱨᱤ ᱟᱢ ᱪᱮᱫᱟᱜ ᱵᱟᱢ ᱩᱴᱷᱟᱹᱣ ᱮᱫᱟ? ᱟᱢ ᱥᱚᱠᱪᱷᱚᱢ ᱜᱮᱭᱟᱢ, ᱪᱟᱦᱮ ᱵᱟᱢ ᱥᱚᱠᱪᱷᱚᱢ, ᱡᱟᱦᱟᱸ, ᱟᱨ ᱥᱤᱨᱯ ᱱᱚᱣᱟ ᱫᱚ ᱞᱚᱵᱚ ᱦᱟᱸᱥᱫᱟᱣᱟᱜ ᱵᱟᱝ, ᱠᱟᱛᱷᱟ ᱫᱚ ᱵᱟᱝ ᱠᱟᱱᱟ᱾ ᱟᱨ ᱡᱟᱦᱟᱸᱭ ᱠᱚᱲᱟ ᱜᱤᱫᱽᱨᱟᱹ ᱵᱟᱦᱨᱮ ᱨᱮ ᱥᱚᱢᱟᱡᱽ ᱞᱟᱹᱜᱤᱫ ᱟᱹᱰᱤ ᱢᱚᱡᱽ ᱠᱚ ᱩᱫᱩᱜᱚᱜ ᱠᱟᱱᱟ ᱥᱮ ᱱᱟᱯᱟᱭ ᱠᱚ ᱩᱫᱩᱜᱚᱜ ᱠᱟᱱᱟ, ᱡᱟᱹᱨᱩᱨᱤ ᱵᱟᱝ ᱠᱟᱱᱟ ᱩᱱᱤ ᱠᱚᱲᱟ ᱜᱤᱫᱽᱨᱟᱹ ᱟᱠᱚ ᱚᱲᱟᱜ ᱨᱮᱱ ᱜᱚᱜᱚ ᱦᱚᱲ ᱥᱟᱶ ᱥᱮ ᱟᱡ ᱥᱟᱶ ᱡᱚᱲᱟᱣ ᱦᱩᱣᱟ ᱡᱤᱛᱱᱟ ᱜᱚᱜᱚ ᱦᱚᱲ ᱩᱱᱠᱩ ᱥᱟᱶ ᱢᱚᱡᱽ ᱥᱚᱢᱵᱚᱱᱫᱷᱮ ᱫᱚᱦᱚᱭᱟ᱾ ᱤᱧ ᱢᱤᱫ ᱡᱟᱭᱜᱟ ᱨᱮᱧ ᱠᱚᱢᱮᱱᱴ ᱞᱮᱫᱟ, ᱟᱫᱚ ᱠᱚ ᱢᱮᱱᱫᱟ, "ᱟᱢ ᱦᱚᱪᱚ ᱟᱭᱢᱟ ᱟᱢᱟᱜ ᱡᱤᱭᱚᱱ ᱨᱮ ᱟᱭᱢᱟ ᱫᱩᱠ ᱮᱢ ᱧᱮᱞ ᱞᱮᱫᱟ, ᱟᱢ ᱫᱚ ᱚᱠᱟᱨᱮᱢ ᱥᱩᱥᱟᱭᱤᱰ ᱠᱮᱫᱟ?" ᱛᱚ ᱤᱧ ᱢᱮᱱᱫᱟ, ᱫᱮᱠᱷᱚ, ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱛᱮᱵᱚᱱ ᱧᱮᱞ ᱮᱫᱟ, ᱥᱳᱥᱟᱞ ᱢᱤᱰᱤᱭᱟ ᱨᱮ ᱢᱤᱫᱴᱟᱝ ᱥᱟᱛᱟᱢ ᱤᱫᱤ ᱠᱟᱛᱮ, ᱢᱤᱫᱴᱟᱝ ᱢᱩᱫᱽᱫᱟ ᱤᱫᱤ ᱠᱟᱛᱮ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ, ᱡᱟᱦᱟᱸ ᱫᱚ ᱫᱚᱢᱮ ᱡᱟᱹᱥᱛᱤ ᱜᱟᱞᱚᱪ ᱪᱟᱞᱟᱜ ᱠᱟᱱᱟ, ᱡᱟᱦᱟᱸ ᱫᱚ ᱞᱚᱵᱚ ᱦᱟᱸᱥᱫᱟᱭ ᱜᱟᱨᱞᱯᱷᱨᱮᱱᱰ, ᱡᱟᱦᱟᱸ ᱫᱚ ᱥᱳᱞᱳᱱᱤ ᱢᱩᱨᱢᱩ, ᱩᱱᱤ ᱥᱩᱥᱟᱭᱤᱰ ᱟᱠᱟᱫᱟᱭ᱾ ᱚᱱᱟ ᱛᱟᱭᱚᱢ ᱱᱚᱣᱟ ᱴᱚᱯᱤᱠ ᱤᱫᱤ ᱠᱟᱛᱮ ᱫᱚᱢᱮ ᱡᱟᱹᱥᱛᱤ ᱪᱚᱨᱪᱟ ᱨᱟᱠᱟᱵ ᱠᱟᱱᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱯᱨᱚᱯᱷᱮᱥᱚᱨ ᱨᱚᱡᱽᱱᱤ ᱢᱩᱨᱢᱩ ᱢᱮᱢ ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟ ᱨᱮᱭᱟᱜ ᱵᱚᱱ ᱪᱮᱥᱴᱟᱭᱟ, ᱵᱩᱡᱷᱟᱹᱣ ᱨᱮᱭᱟᱜ ᱵᱚᱱ ᱪᱮᱥᱴᱟᱭᱟ, ᱟᱨ ᱱᱚᱣᱟ ᱢᱩᱫᱽᱫᱟ ᱨᱮ ᱟᱡᱟᱜ ᱵᱤᱪᱟᱹᱨ ᱫᱷᱟᱨᱟ, ᱟᱡᱟᱜ ᱩᱭᱦᱟᱹᱨ ᱫᱷᱟᱨᱟ ᱚᱠᱟ ᱞᱮᱠᱟ ᱛᱟᱦᱮᱱᱟ᱾ ᱪᱮᱫᱟᱜ ᱥᱮ ᱟᱵᱚ ᱞᱟᱦᱟ ᱠᱷᱚᱱᱟᱜ ᱜᱮᱵᱚᱱ ᱧᱮᱞ ᱟᱠᱟᱫᱟ, ᱡᱟᱦᱟᱸ ᱞᱮᱠᱟ ᱜᱮ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜᱼᱟ, ᱚᱱᱠᱟᱱᱟᱜ ᱡᱟᱭᱜᱟ ᱠᱚᱨᱮ ᱟᱡᱟᱜ ᱠᱟᱛᱷᱟ, ᱟᱡᱟᱜ ᱟᱣᱟᱡᱽ ᱥᱟᱢᱟᱝ ᱨᱮ ᱨᱟᱠᱟᱵᱟᱭ, ᱡᱟᱛᱮ ᱛᱮ ᱡᱟᱥᱴᱤᱥ ᱠᱚ ᱧᱟᱢ ᱢᱟ᱾ ᱮᱱᱠᱷᱟᱱ ᱛᱮᱦᱮᱧᱟᱜ ᱱᱚᱣᱟ ᱢᱩᱫᱽᱫᱟ ᱨᱮ ᱚᱠᱟ ᱞᱮᱠᱟᱱ ᱠᱟᱛᱷᱟᱭ ᱫᱚᱦᱚᱭᱟ, ᱵᱟᱲᱟᱭ ᱨᱮᱭᱟᱜ ᱵᱚᱱ ᱪᱮᱥᱴᱟᱭᱟ᱾ ᱨᱚᱡᱽᱱᱤ ᱢᱮᱢ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱮᱠᱟᱞ, ᱢᱮᱢ, ᱱᱮ ᱜᱷᱟᱹᱲᱤᱡ ᱡᱟᱦᱟᱸ ᱞᱮᱠᱟᱢ ᱧᱮᱞ ᱮᱫᱟ, ᱢᱮᱱ ᱥᱴᱨᱤᱢ ᱢᱤᱰᱤᱭᱟ ᱠᱷᱚᱱᱟᱜ ᱮᱛᱚᱦᱚᱵ ᱠᱟᱛᱮ ᱠᱟᱹᱴᱤᱡ ᱠᱟᱹᱴᱤᱡ ᱤᱭᱩᱴᱤᱭᱩᱵᱟᱨ ᱪᱮᱱᱮᱞ ᱠᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱢᱤᱫᱴᱟᱝ ᱢᱩᱫᱽᱫᱟ ᱤᱫᱤ ᱠᱟᱛᱮ ᱠᱚ ᱠᱟᱛᱷᱟᱜ ᱠᱟᱱᱟ, ᱡᱟᱦᱟᱸ ᱫᱚ ᱞᱚᱵᱚ ᱦᱟᱸᱥᱫᱟᱭ ᱜᱟᱨᱞᱯᱷᱨᱮᱱᱰ ᱡᱟᱦᱟᱸ ᱛᱟᱦᱮᱸ ᱠᱟᱱᱟ, ᱟᱡ ᱦᱚᱸ ᱟᱡ ᱛᱮ ᱨᱤᱵᱷᱤᱞ ᱟᱠᱟᱫᱟᱭ ᱡᱮ ᱟᱡᱤᱡ ᱜᱟᱨᱞᱯᱷᱨᱮᱱᱰ ᱠᱟᱱᱟᱭ, ᱢᱤᱫᱴᱟᱝ ᱱᱤᱭᱩᱡᱽ ᱪᱮᱱᱮᱞ ᱨᱮ ᱦᱮᱡ ᱠᱟᱛᱮ᱾ ᱩᱱᱤ ᱥᱩᱥᱟᱭᱤᱰ ᱛᱟᱭᱚᱢ ᱡᱟᱦᱟᱸ ᱞᱮᱠᱟ ᱠᱟᱛᱷᱟ ᱠᱚ ᱨᱟᱠᱟᱵ ᱠᱟᱱᱟ, ᱮᱛᱚᱦᱚᱵ ᱨᱮ ᱱᱚᱣᱟ ᱤᱫᱤ ᱠᱟᱛᱮ ᱪᱮᱫ ᱮᱢ ᱞᱟᱹᱭᱟ? ᱚᱱᱟ ᱛᱟᱭᱚᱢ ᱡᱟᱦᱟᱸ ᱠᱩᱠᱞᱤ ᱠᱚ ᱦᱤᱡᱩᱜ ᱠᱟᱱᱟ, ᱚᱱᱟ ᱤᱫᱤ ᱠᱟᱛᱮ ᱤᱧ ᱰᱤᱥᱠᱟᱥ᱾ ᱡᱮᱥᱮ ᱞᱚᱵᱚ ᱦᱟᱸᱥᱫᱟ ᱡᱟᱦᱟᱸᱭ ᱠᱟᱱᱟᱭ, ᱩᱱᱤ ᱵᱟᱨᱮ ᱛᱮᱫᱚ ᱤᱧ ᱦᱚᱸᱧ ᱧᱮᱞ ᱵᱟᱲᱟ ᱟᱠᱟᱫ ᱛᱟᱦᱮᱱᱟ, ᱩᱱᱤᱭᱟᱜ ᱵᱷᱤᱰᱤᱭᱳ ᱠᱚ ᱦᱤᱡᱩᱜ ᱠᱟᱱ ᱛᱟᱦᱮᱱᱟ᱾ ᱛᱚ ᱟᱹᱰᱤ ᱨᱟᱹᱥᱠᱟᱹ ᱟᱹᱭᱠᱟᱹᱜ ᱠᱟᱱ ᱛᱟᱦᱮᱱᱟ ᱡᱮ ᱵᱚᱞᱮ ᱤᱱᱴᱟᱨᱱᱮᱥᱱᱟᱞ ᱞᱮᱵᱮᱞ ᱨᱮ ᱱᱩᱭ ᱜᱤᱫᱽᱨᱟᱹ, ᱟᱵᱚᱨᱮᱱ ᱥᱟᱱᱛᱟᱲ ᱜᱤᱫᱽᱨᱟᱹ ᱫᱟᱬᱟᱱ ᱠᱟᱱᱟᱭ ᱵᱟᱦᱨᱮ, ᱮᱴᱟᱜ ᱫᱤᱥᱚᱢ ᱨᱮᱱ ᱦᱚᱲ ᱥᱟᱶ ᱧᱟᱯᱟᱢᱚᱜ ᱠᱟᱱᱟᱭ ᱟᱨ ᱟᱭᱢᱟ ᱨᱚᱠᱚᱢ ᱠᱟᱞᱪᱟᱨ ᱥᱟᱶ ᱩᱱᱤᱭᱟᱜ ᱯᱚᱨᱤᱪᱚᱭ ᱦᱩᱭᱩᱜ ᱠᱟᱱ ᱛᱟᱭᱟ, ᱡᱟᱱ ᱯᱮᱦᱪᱟᱱ ᱦᱩᱭᱩᱜ ᱠᱟᱱ ᱛᱟᱭᱟ ᱟᱨ ᱟᱹᱰᱤ ᱯᱨᱳᱜᱨᱮᱥᱤᱵᱷ ᱩᱱᱤᱭᱟᱜ ᱜᱟᱞᱢᱟᱨᱟᱣ ᱤᱧ ᱟᱸᱡᱚᱢᱮᱫ ᱠᱟᱱ ᱛᱟᱦᱮᱸ ᱠᱟᱱᱟ ᱟᱨ ᱨᱟᱹᱥᱠᱟᱹ ᱟᱹᱭᱠᱟᱹᱜ ᱠᱟᱱ ᱛᱟᱦᱮᱱᱟ, ᱪᱚᱞᱚ ᱟᱵᱚᱨᱮᱱ ᱢᱤᱫᱴᱟᱝ ᱦᱚᱲ ᱜᱤᱫᱽᱨᱟᱹ ᱢᱚᱛᱞᱚᱵ ᱠᱤ ᱩᱱᱟᱹᱜ ᱮ ᱫᱟᱬᱟ ᱫᱟᱲᱮᱭᱟᱜ ᱠᱟᱱᱟ᱾ ᱟᱨ ᱵᱚᱦᱚᱛ ᱥᱟᱨᱟ ᱢᱟᱢᱞᱮ ᱨᱮ ᱩᱱᱤᱭᱟᱜ ᱚᱯᱤᱱᱤᱭᱚᱱ ᱦᱚᱸᱧ ᱟᱸᱡᱚᱢ ᱠᱟᱫᱟ, ᱛᱚ ᱠᱟᱯᱷᱤ ᱯᱨᱳᱜᱨᱮᱥᱤᱵᱷ ᱚᱯᱤᱱᱤᱭᱚᱱ ᱛᱟᱦᱮᱸ ᱠᱟᱱ ᱛᱟᱭᱟ᱾ ᱞᱮᱠᱤᱱ ᱱᱚᱣᱟ ᱡᱮ ᱜᱷᱚᱴᱱᱟ ᱦᱩᱭᱱᱟ, ᱤᱱᱟᱹ ᱵᱟᱫ ᱠᱷᱚᱡ ᱛᱷᱚᱲᱟ ᱜᱟᱱ ᱛᱟᱠᱞᱤᱯ ᱫᱚ ᱱᱤᱥᱪᱤᱛ ᱨᱩᱯ ᱛᱮ ᱟᱹᱭᱠᱟᱹᱣ ᱮᱱᱟ᱾ ᱟᱨ ᱱᱚᱣᱟ ᱡᱤᱱᱤᱥ ᱵᱟᱨ ᱵᱟᱨ ᱤᱧᱟᱹᱜ ᱢᱚᱱᱮ ᱨᱮ ᱦᱤᱡᱩᱜ ᱠᱟᱱᱟ ᱡᱮ ᱵᱚᱞᱮ ᱡᱟᱦᱟᱸᱭ ᱠᱚᱲᱟ ᱜᱤᱫᱽᱨᱟᱹ ᱵᱟᱦᱨᱮ ᱨᱮ ᱥᱚᱢᱟᱡᱽ ᱞᱟᱹᱜᱤᱫ ᱟᱹᱰᱤ ᱢᱚᱡᱽ ᱠᱚ ᱩᱫᱩᱜᱚᱜ ᱠᱟᱱᱟ ᱥᱮ ᱱᱟᱯᱟᱭ ᱠᱚ ᱩᱫᱩᱜᱚᱜ ᱠᱟᱱᱟ, ᱡᱟᱹᱨᱩᱨᱤ ᱵᱟᱝ ᱠᱟᱱᱟ ᱩᱱᱤ ᱠᱚᱲᱟ ᱜᱤᱫᱽᱨᱟᱹ ᱟᱠᱚ ᱚᱲᱟᱜ ᱨᱮᱱ ᱜᱚᱜᱚ ᱦᱚᱲ ᱥᱟᱶ ᱥᱮ ᱟᱡ ᱥᱟᱶ ᱡᱚᱲᱟᱣ ᱦᱚᱸ ᱡᱤᱛᱱᱟ ᱜᱚᱜᱚ ᱦᱚᱲ ᱩᱱᱠᱩ ᱥᱟᱶ ᱢᱚᱡᱽ ᱥᱚᱢᱵᱚᱱᱫᱷᱮ ᱫᱚᱦᱚᱭᱟ᱾ ᱡᱮᱥᱮ ᱢᱤᱫᱴᱟᱝ ᱱᱤᱛᱚᱜ ᱟᱹᱰᱤ ᱟᱸᱴ ᱱᱚᱣᱟ ᱮᱱᱛᱮ ᱥᱯᱚᱥᱴᱚᱜ ᱠᱟᱱᱟ ᱵᱚᱞᱮ ᱩᱱᱤ ᱫᱚ ᱞᱟᱦᱟ ᱵᱟᱹᱦᱩ ᱛᱟᱦᱮᱸ ᱠᱟᱱ ᱛᱟᱭᱟ᱾ ᱦᱟᱞᱟᱝᱠᱤ ᱞᱟᱦᱟ ᱵᱟᱹᱦᱩ ᱛᱟᱦᱮᱸ ᱫᱚ ᱡᱟᱦᱟᱸ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ᱾ ᱦᱮᱸ, ᱛᱚ ᱵᱟᱨᱭᱟ ᱵᱟᱹᱦᱩ ᱥᱮ ᱯᱮᱭᱟ ᱵᱟᱹᱦᱩ, ᱢᱚᱛᱞᱚᱵ ᱚᱱᱠᱟ ᱦᱩᱭᱩᱜ ᱜᱮᱭᱟ ᱠᱤ ᱠᱟᱛᱷᱟ ᱵᱤᱪᱟᱹᱨ ᱵᱟᱝ ᱢᱤᱞᱟᱹᱣ ᱞᱮᱱᱠᱷᱟᱡ ᱫᱚᱢ, ᱟᱵᱚ ᱫᱚ ᱥᱟᱠᱟᱢ ᱪᱤᱨᱟᱹᱜ ᱜᱮᱭᱟ ᱥᱮ ᱜᱚᱴᱟ ᱫᱩᱱᱤᱭᱟᱹ ᱨᱮ ᱦᱤᱱᱫᱩ ᱫᱚ ᱵᱤᱵᱟᱦ ᱵᱤᱪᱷᱮᱫ ᱦᱩᱭᱩᱜ ᱠᱟᱱᱟ, ᱡᱮᱥᱮ ᱡᱩᱞᱦᱟ ᱫᱚ ᱛᱟᱞᱟᱠ ᱦᱩᱭᱩᱜ ᱠᱟᱱᱟ, ᱟᱨ ᱟᱵᱚ ᱫᱚ ᱥᱟᱠᱟᱢ ᱪᱤᱨᱟᱹ ᱦᱩᱭᱩᱜ ᱠᱟᱱ ᱛᱟᱵᱚᱱᱟ᱾ ᱞᱮᱠᱤᱱ ᱥᱚᱵᱥᱮ ᱡᱟᱫᱟ ᱫᱩᱠ ᱨᱮᱭᱟᱜ ᱵᱟᱛ ᱫᱚ ᱠᱟᱱᱟ, ᱡᱟᱦᱟᱸᱭ ᱜᱤᱫᱽᱨᱟᱹ ᱩᱱᱟᱹᱜ ᱤᱱᱴᱟᱨᱱᱮᱥᱱᱟᱞ ᱞᱮᱵᱮᱞ ᱨᱮ ᱫᱟᱬᱟᱱᱚᱜ ᱠᱟᱱᱟ ᱟᱨ ᱩᱱᱟᱹᱜ ᱟᱪᱪᱷᱟ ᱞᱟᱭᱤᱯᱷ ᱥᱴᱟᱭᱤᱞ ᱮ ᱡᱤᱭᱟᱹᱜ ᱠᱟᱱᱟ, ᱛᱚ ᱢᱤᱫᱴᱟᱝ ᱡᱤᱱᱤᱥ ᱱᱚᱣᱟ ᱧᱮᱞ ᱞᱮᱠ ᱠᱟᱱᱟ ᱠᱤ ᱵᱚᱞᱮ ᱜᱤᱫᱽᱨᱟᱹ ᱡᱟᱦᱟᱸᱭ ᱠᱚ ᱡᱟᱱᱟᱢᱚᱜ ᱠᱟᱱᱟ ᱡᱩᱨᱤᱯᱟᱹᱨᱤ ᱵᱟᱯᱞᱟ ᱠᱟᱛᱮ, ᱩᱱᱠᱩ ᱨᱮᱱ ᱜᱤᱫᱽᱨᱟᱹᱣᱟᱜ ᱫᱮᱠᱷᱵᱷᱟᱞ ᱨᱮᱭᱟᱜ ᱡᱤᱢᱢᱮᱫᱟᱨᱤ ᱫᱚ ᱚᱠᱚᱭ ᱩᱴᱷᱟᱹᱣᱟ? ᱤᱧ ᱫᱚ ᱱᱚᱣᱟ ᱪᱤᱱᱛᱟᱹ ᱢᱮᱱᱟᱜ ᱛᱤᱧᱟᱹ ᱠᱤ ᱴᱷᱤᱠ ᱜᱮᱭᱟ, ᱟᱢ ᱵᱟᱹᱦᱩ ᱥᱟᱶ ᱵᱟᱢ ᱯᱚᱴᱟᱣ ᱞᱮᱱ ᱛᱟᱢᱟ, ᱵᱟᱢ ᱫᱚᱦᱚ ᱞᱮᱫᱮᱭᱟ ᱥᱮ ᱠᱩᱪ ᱵᱷᱤ ᱦᱩᱭᱱᱟ, ᱟᱵᱮᱱ ᱵᱤᱪ ᱨᱮ ᱢᱚᱛᱵᱷᱮᱫ ᱦᱩᱭᱱᱟ, ᱞᱮᱠᱤᱱ ᱜᱤᱫᱽᱨᱟᱹᱣᱟᱜ ᱡᱤᱢᱢᱮᱫᱟᱨᱤ ᱪᱤᱠᱟᱛᱮ ᱵᱟᱢ ᱩᱴᱷᱟᱹᱣ ᱫᱟ? ᱟᱢ ᱢᱤᱫᱴᱟᱝ ᱨᱮᱥᱯᱚᱱᱥᱤᱵᱚᱞ ᱦᱚᱲ ᱠᱟᱱᱟᱢ, ᱟᱨ ᱜᱤᱫᱽᱨᱟᱹᱣᱟᱜ ᱡᱤᱢᱢᱮᱫᱟᱨᱤ ᱵᱟᱢ ᱩᱴᱷᱟᱹᱣᱟ᱾ ᱫᱩᱥᱨᱤ ᱵᱟᱛ, ᱟᱢ ᱟᱢᱟᱜ ᱵᱟᱨᱮᱛᱮ ᱢᱮᱨᱤᱴᱟᱞ ᱥᱴᱮᱴᱟᱥ ᱮᱢ ᱩᱠᱩ ᱠᱟᱫᱟ ᱠᱤ ᱵᱚᱞᱮ ᱟᱢ ᱫᱚᱢ ᱥᱤᱝᱜᱮᱞ ᱜᱮᱭᱟᱢ, ᱵᱟᱢ ᱵᱟᱯᱞᱟᱣᱟ᱾ ᱟᱢ ᱫᱚ ᱮᱥᱮ ᱞᱟᱹᱭ ᱞᱮᱠ ᱠᱟᱱᱟ ᱠᱤ ᱵᱚᱞᱮ ᱦᱟᱸ, ᱤᱧ ᱫᱚ ᱛᱟᱞᱟᱠ ᱥᱩᱫᱟ ᱠᱟᱹᱱᱟᱹᱧ, ᱚᱱᱠᱟ ᱨᱚᱲ ᱞᱮᱠ ᱠᱟᱱᱟ᱾ ᱡᱮᱥᱮ ᱤᱧ ᱱᱤᱛᱚᱜ ᱟᱜᱟᱨ ᱤᱧᱟᱹᱜ ᱢᱮᱨᱤᱴᱟᱞ ᱥᱴᱮᱴᱟᱥ ᱤᱧ ᱞᱟᱹᱭ ᱠᱷᱟᱡ ᱠᱤ ᱤᱧ ᱫᱚᱧ ᱥᱮᱯᱟᱨᱮᱴᱮᱰ ᱜᱮᱭᱟ, ᱢᱟᱱᱮ ᱛᱟᱞᱟᱠ ᱫᱚ ᱵᱟᱹᱧ ᱦᱟᱛᱟᱣ ᱠᱟᱫᱟ ᱚᱯᱷᱤᱥᱤᱭᱟᱞᱤ, ᱞᱮᱠᱤᱱ ᱯᱨᱚᱥᱮᱥ ᱨᱮ ᱢᱮᱱᱟᱜᱼᱟ, ᱥᱮᱯᱟᱨᱮᱴᱮᱰ ᱢᱤᱱᱟᱹᱧᱟ, ᱚᱱᱟᱧ ᱢᱮᱱ ᱫᱟᱲᱮᱭᱟᱜᱼᱟ᱾ ᱥᱯᱚᱥᱴ ᱨᱚᱲ ᱞᱮᱠ ᱠᱟᱱᱟ, ᱚᱱᱟ ᱨᱚᱲ ᱨᱮ ᱞᱟᱡᱟᱣ ᱟᱨ ᱵᱚᱛᱚᱨ ᱨᱮᱭᱟᱜ ᱡᱟᱦᱟᱱᱟᱜ ᱡᱤᱱᱤᱥ ᱫᱚ ᱵᱟᱝ ᱠᱟᱱᱟ᱾ ᱵᱟᱝᱜᱮ, ᱛᱚ ᱚᱱᱟ ᱡᱤᱱᱤᱥ ᱡᱟᱦᱟᱸ ᱞᱮᱠᱟ ᱱᱚᱰᱮ ᱞᱚᱵᱚ ᱦᱟᱸᱥᱫᱟᱣᱟᱜ ᱠᱟᱛᱷᱟ, ᱟᱡ ᱜᱮ ᱢᱤᱫᱴᱮᱱ ᱵᱷᱤᱰᱤᱭᱳ ᱨᱮ ᱞᱟᱹᱭ ᱟᱠᱟᱫᱟ, ᱟᱡ ᱫᱚ ᱰᱟᱺᱜᱩᱣᱟᱹ ᱜᱮᱭᱟᱭ᱾ ᱚᱱᱟᱜᱤᱧ ᱢᱮᱱᱫᱟ ᱠᱤ ᱵᱚᱞᱮ ᱚᱱᱠᱟ ᱵᱟᱝ ᱨᱚᱲ ᱞᱮᱠ ᱠᱟᱱᱟ, ᱰᱟᱺᱜᱩᱣᱟᱹ ᱜᱤᱭᱟᱹᱧ᱾ ᱟᱢ ᱫᱚ ᱢᱮᱱ ᱢᱮ ᱵᱚᱞᱮ ᱪᱷᱟᱹᱰᱣᱟᱹ ᱜᱤᱭᱟᱹᱧ, ᱞᱟᱦᱟ ᱵᱟᱯᱞᱟ ᱛᱟᱦᱮᱸ ᱠᱟᱱ ᱛᱤᱧᱟᱹ, ᱯᱷᱤᱨ ᱦᱟᱢ ᱱᱟᱭᱟ ᱞᱟᱭᱤᱯᱷ ᱯᱷᱤᱨ ᱥᱮ ᱥᱩᱨᱩ ᱠᱟᱨᱱᱟ ᱪᱟᱦᱛᱮ, ᱠᱳᱭ ᱠᱷᱟᱨᱟᱯᱤ ᱵᱟᱹᱱᱩᱜᱼᱟ ᱚᱱᱟ ᱨᱮᱫᱚ᱾ ᱟᱨ ᱤᱧᱟᱹᱜ ᱠᱟᱦᱱᱟ ᱫᱚ ᱠᱟᱱᱟ ᱵᱚᱞᱮ ᱜᱤᱫᱽᱨᱟᱹᱣᱟᱜ ᱟᱵᱚᱣᱟᱜ ᱥᱚᱢᱟᱡᱽ ᱨᱮ ᱡᱮᱥᱮ ᱨᱮᱥᱯᱚᱱᱥᱤᱵᱤᱞᱤᱴᱤ ᱵᱟᱵᱚᱱ ᱩᱴᱷᱟᱹᱣ ᱫᱟ, ᱜᱩᱡᱟᱨᱟ ᱵᱷᱟᱛᱟ ᱜᱚᱜᱚ ᱦᱚᱲ ᱵᱟᱵᱚᱱ ᱮᱢᱟ ᱠᱚ ᱠᱟᱱᱟ, ᱜᱤᱫᱽᱨᱟᱹ ᱡᱚᱵ ᱛᱚᱠ 18 ᱥᱟᱞ ᱵᱟᱭ ᱦᱩᱭᱩᱜᱼᱟ, ᱛᱚᱵ ᱛᱚᱠ ᱩᱱᱤ ᱵᱟᱵᱚᱱ ᱧᱮᱞᱮᱫ ᱠᱚᱣᱟ᱾ ᱱᱚᱣᱟ ᱫᱚ ᱟᱹᱰᱤ ᱜᱚᱢᱵᱷᱤᱨ ᱥᱚᱢᱚᱥᱭᱟ ᱠᱟᱱᱟ᱾ ᱱᱚᱣᱟ ᱞᱟᱹᱜᱤᱫ ᱥᱚᱢᱟᱡᱽ ᱠᱳᱭ ᱮᱠᱥᱚᱱ ᱵᱟᱭ ᱦᱟᱛᱟᱣ ᱮᱫᱟ᱾ ᱟᱨ ᱥᱤᱨᱯ ᱱᱚᱣᱟ ᱫᱚ ᱞᱚᱵᱚ ᱦᱟᱸᱥᱫᱟ ᱵᱟᱝ, ᱠᱟᱛᱷᱟ ᱫᱚ ᱵᱟᱝ ᱠᱟᱱᱟ᱾ ᱟᱵᱚᱣᱟᱜ ᱥᱚᱢᱟᱡᱽ ᱨᱮ ᱵᱚᱦᱚᱛ ᱵᱟᱹᱲᱤ ᱥᱚᱝᱠᱷᱭᱟ ᱨᱮ ᱱᱚᱝᱠᱟᱱ ᱥᱤᱝᱜᱮᱞ ᱢᱟᱫᱟᱨ ᱢᱮᱱᱟᱜ ᱠᱚᱣᱟ, ᱡᱟᱦᱟᱸᱭᱟᱜ ᱠᱷᱚᱨᱪᱟ ᱵᱟᱨᱪᱟ ᱠᱚᱲᱟ ᱥᱮᱫ ᱠᱷᱚᱡ ᱵᱟᱠᱚ ᱩᱴᱷᱟᱹᱣ ᱮᱫᱟ᱾ ᱠᱷᱟᱥ ᱠᱟᱨᱠᱮ ᱟᱜᱟᱨ ᱠᱩᱲᱤ ᱜᱤᱫᱽᱨᱟᱹ ᱠᱟᱱ ᱠᱷᱟᱡ, ᱛᱚ ᱟᱡ ᱵᱟᱵᱟ ᱫᱚ ᱩᱱᱤᱭᱟᱜ ᱠᱷᱚᱨᱪᱟ ᱫᱚ ᱵᱟᱭ ᱩᱴᱷᱟᱹᱣᱟ᱾ ᱠᱚᱲᱟ ᱜᱤᱫᱽᱨᱟᱹ ᱠᱟᱱ ᱠᱷᱟᱡ ᱛᱚ ᱦᱟᱨᱟ ᱠᱟᱛᱮ ᱪᱟᱞᱟᱣ ᱠᱟᱛᱮ ᱯᱨᱚᱯᱟᱨᱴᱤ ᱡᱚᱢᱟ ᱟᱡ ᱵᱟᱵᱟ, ᱤᱱᱟᱹ ᱦᱩᱭᱩᱜᱼᱟ᱾ ᱞᱮᱠᱤᱱ ᱠᱩᱲᱤ ᱜᱤᱫᱽᱨᱟᱹᱣᱟᱜ ᱫᱚ ᱠᱳᱭ ᱨᱮᱥᱯᱚᱱᱥᱤᱵᱤᱞᱤᱴᱤ ᱵᱟᱹᱱᱩᱜᱼᱟ᱾ ᱛᱚ ᱠᱩᱲᱤ ᱜᱤᱫᱽᱨᱟᱹ ᱫᱚᱠᱚ ᱴᱩᱣᱟᱹᱨᱚᱜ ᱠᱟᱱᱟ᱾ ᱱᱚᱜᱼᱚᱭ ᱱᱚᱣᱟ ᱟᱹᱰᱤ ᱠᱷᱟᱨᱟᱯ ᱪᱤᱡᱽ ᱠᱟᱱᱟ᱾ ᱱᱚᱣᱟ ᱥᱚᱢᱟᱡᱽ ᱱᱚᱣᱟ ᱵᱟᱨᱮᱛᱮ ᱱᱤᱭᱟᱹ ᱞᱟᱥᱟᱲᱦᱟᱜ ᱛᱮ ᱥᱚᱪᱟᱣ ᱞᱮᱠ ᱠᱟᱱ ᱛᱟᱠᱚᱣᱟ᱾ ᱱᱚᱣᱟ ᱫᱚ ᱥᱤᱨᱯ ᱢᱤᱫᱴᱟᱝ ᱞᱚᱵᱚ ᱦᱟᱸᱥᱫᱟᱣᱟᱜ ᱫᱚ ᱵᱟᱹᱧ ᱢᱮᱱᱫᱟ, ᱚᱞ ᱴᱳᱴᱟᱞ ᱯᱩᱨᱟᱹ ᱥᱳᱥᱟᱭᱴᱤ ᱨᱮ ᱱᱚᱣᱟ ᱡᱤᱱᱤᱥ ᱢᱮᱱᱟᱜᱼᱟ ᱠᱤ ᱵᱚᱞᱮ ᱡᱟᱦᱟᱸᱭ ᱨᱮ ᱟᱜᱟᱨ ᱜᱚᱜᱚ ᱦᱚᱲᱮᱢ ᱵᱟᱹᱜᱤ ᱠᱮᱫᱮᱭᱟ, ᱛᱚ ᱩᱱᱤ ᱠᱷᱚᱱ ᱡᱮ ᱜᱤᱫᱽᱨᱟᱹ ᱠᱚ ᱦᱩᱭ ᱠᱟᱱᱟ, ᱩᱱᱤ ᱜᱤᱫᱽᱨᱟᱹᱣᱟᱜ ᱡᱤᱢᱢᱮᱫᱟᱨᱤ ᱟᱢ ᱪᱮᱫᱟᱜ ᱵᱟᱢ ᱩᱴᱷᱟᱹᱣ ᱮᱫᱟ? ᱟᱢ ᱥᱚᱠᱪᱷᱚᱢ ᱜᱮᱭᱟᱢ, ᱪᱟᱦᱮ ᱵᱟᱢ ᱥᱚᱠᱪᱷᱚᱢ, ᱡᱟᱦᱟᱸ ᱛᱤᱱᱟᱹᱜ ᱜᱮᱢ ᱥᱚᱠᱪᱷᱚᱢ, ᱟᱢ ᱴᱷᱮᱱ 10 ᱠᱟᱴᱷᱟ ᱡᱚᱢᱤᱱ ᱢᱮᱱᱟᱜᱼᱟ, 10 ᱮᱠᱚᱨ ᱡᱚᱢᱤᱱ, ᱤᱱᱟᱹ ᱨᱮᱜᱮ ᱪᱮᱫᱟᱜ ᱵᱟᱢ ᱟᱹᱥᱩᱞ ᱫᱮ ᱠᱟᱱᱟ ᱟᱢᱨᱮᱱ ᱜᱤᱫᱽᱨᱟᱹ? ᱪᱚᱞᱚ, ᱮᱠᱟᱞ, ᱱᱚᱣᱟ ᱢᱩᱫᱽᱫᱟ ᱦᱮᱡ ᱮᱱᱟ ᱞᱚᱵᱚ ᱦᱟᱸᱥᱫᱟᱣᱟᱜ ᱡᱟᱦᱟᱸ ᱢᱮᱨᱮᱡᱽ ᱨᱮᱱᱟᱜ ᱥᱮ ᱜᱤᱫᱽᱨᱟᱹᱣᱟᱜ᱾ ᱮᱱᱠᱷᱟᱱ ᱦᱚᱸᱜᱼᱚᱭ ᱡᱟᱦᱟᱸ ᱞᱮᱠᱟ ᱟᱡᱤᱡ ᱜᱟᱨᱞᱯᱷᱨᱮᱱᱰ ᱟᱡ ᱟᱡ ᱛᱮ ᱞᱟᱹᱭ ᱠᱟᱫᱟᱭ, ᱟᱡᱤᱡ ᱜᱟᱨᱞᱯᱷᱨᱮᱱᱰ ᱢᱮᱱᱟᱭᱟ, ᱡᱟᱦᱟᱸ ᱫᱚ ᱥᱳᱞᱳᱱᱤ ᱢᱩᱨᱢᱩ᱾ ᱮᱱᱠᱷᱟᱱ ᱩᱱᱤ ᱡᱟᱦᱟᱸᱭ ᱥᱩᱥᱟᱭᱤᱰ ᱠᱮᱫᱟᱭ, ᱟᱡ ᱫᱟᱫᱟ, ᱡᱟᱦᱟᱸ ᱫᱚ ᱥᱳᱞᱳᱱᱤ ᱟᱡ ᱫᱟᱫᱟ, ᱩᱱᱤ ᱢᱮᱱ ᱩᱛᱟᱹᱨ ᱮᱫᱟᱭ ᱡᱮ ᱥᱟᱯᱷᱟᱥᱟᱯᱷᱤ ᱡᱮ ᱱᱚᱣᱟ ᱫᱚ ᱞᱚᱵᱚ ᱠᱷᱟᱹᱛᱤᱨ ᱜᱮ ᱦᱩᱭ ᱟᱠᱟᱱᱟ᱾ ᱮᱱᱠᱷᱟᱱ ᱦᱚᱸᱜᱼᱚᱭ ᱱᱚᱣᱟ ᱢᱮᱴᱟᱨ ᱟᱢ ᱚᱠᱟ ᱞᱮᱠᱟᱢ ᱧᱮᱞᱮᱫᱟ? ᱥᱩᱥᱟᱭᱤᱰ ᱵᱟᱨᱮᱛᱮ ᱫᱮᱠᱷᱳ, ᱢᱤᱫᱴᱟᱝ ᱡᱚ ᱜᱟᱞᱢᱟᱨᱟᱣ ᱪᱟᱞᱟᱜ ᱠᱟᱱᱟ ᱥᱮ ᱰᱤᱥᱠᱟᱥᱚᱱ ᱪᱟᱞᱟᱜ ᱠᱟᱱᱟ, ᱱᱤᱭᱟᱹ ᱞᱟᱥᱟᱲᱦᱟᱜ ᱛᱮ ᱵᱚᱞᱮ ᱥᱩᱥᱟᱭᱤᱰ ᱵᱟᱨᱮᱛᱮ ᱟᱵᱚᱣᱟᱜ ᱡᱮ ᱫᱷᱟᱨᱱᱟ ᱢᱮᱱᱟᱜᱼᱟ, ᱚᱱᱟ ᱵᱟᱨᱮᱛᱮ ᱤᱧ ᱫᱚᱧ ᱢᱮᱱᱟ, ᱥᱯᱮᱥᱟᱞ ᱞᱚᱵᱚ ᱦᱟᱸᱥᱫᱟ ᱫᱚ ᱵᱟᱹᱧ ᱢᱮᱱᱟ᱾ ᱵᱚᱦᱚᱛ ᱦᱚᱲ ᱡᱮᱭᱥᱮ ᱩᱱᱤ ᱥᱩᱥᱟᱭᱤᱰ ᱠᱮᱫᱟ, ᱛᱚ ᱵᱚᱦᱚᱛ ᱦᱚᱲ ᱱᱚᱣᱟ ᱡᱤᱱᱤᱥ ᱠᱚ ᱢᱮᱱᱫᱟ ᱠᱤ ᱵᱚᱞᱮ ᱩᱱᱟᱹᱜ ᱥᱚᱢᱟᱡᱽᱫᱟᱨ ᱠᱩᱲᱤ ᱛᱟᱦᱮᱸ ᱠᱟᱱᱟ, ᱩᱱᱟᱹᱜ ᱴᱮᱞᱮᱱᱴᱮᱰ ᱠᱩᱲᱤ ᱛᱟᱦᱮᱸ ᱠᱟᱱᱟ, ᱵᱟᱝ ᱥᱩᱥᱟᱭᱤᱰ ᱞᱮᱠ ᱠᱟᱱᱟ᱾ ᱡᱮᱭᱥᱮ ᱤᱧ ᱢᱤᱫ ᱡᱟᱭᱜᱟ ᱨᱮᱧ ᱠᱚᱢᱮᱱᱴ ᱞᱮᱫᱟ, ᱟᱫᱚ ᱠᱚ ᱢᱮᱱᱫᱟ, "ᱟᱢ ᱦᱚᱪᱚ ᱟᱢᱟᱜ ᱡᱤᱭᱚᱱ ᱨᱮ ᱟᱭᱢᱟ ᱫᱩᱠ ᱮᱢ ᱧᱮᱞ ᱞᱮᱫᱟ, ᱟᱢ ᱫᱚ ᱚᱠᱟᱨᱮᱢ ᱥᱩᱥᱟᱭᱤᱰ ᱠᱮᱫᱟ?" ᱛᱚᱧ ᱢᱮᱱᱫᱟ, ᱫᱮᱠᱷᱳ, ᱤᱥ ᱛᱚᱨᱟ ᱫᱚ ᱠᱚᱢᱯᱮᱭᱟᱨ ᱵᱟᱝ ᱞᱮᱠ ᱠᱟᱱᱟ᱾ ᱚᱠᱚᱭ ᱦᱚᱲ ᱪᱮᱫ ᱞᱮᱠᱟ ᱛᱟᱠᱞᱤᱯ ᱨᱮ ᱛᱟᱦᱮᱸ ᱠᱟᱱᱟ, ᱪᱮᱫ, ᱚᱱᱟ ᱫᱚ ᱟᱵᱚ ᱫᱚ ᱵᱟᱵᱚᱱ ᱵᱟᱲᱟᱭᱟ, ᱤᱧ ᱦᱚᱸ ᱵᱟᱹᱧ ᱵᱟᱲᱟᱭᱟ ᱟᱨ ᱟᱯᱮ ᱦᱚᱸ ᱵᱟᱯᱮ ᱵᱟᱲᱟᱭᱟ᱾ ᱛᱚ ᱡᱟᱦᱟᱸᱭ ᱠᱚ ᱥᱩᱥᱟᱭᱤᱰ ᱫᱟ, ᱩᱱᱠᱩ ᱞᱟᱹᱜᱤᱫ ᱫᱚ ᱟᱵᱚ ᱥᱤᱢᱯᱮᱛᱤ ᱫᱚᱦᱚ ᱞᱮᱠ ᱠᱟᱱ ᱛᱟᱵᱚᱱᱟ᱾ ᱩᱱᱤ ᱫᱚ ᱚᱱᱟ ᱫᱚ ᱵᱟᱢ ᱢᱮᱱ ᱫᱟᱲᱮᱭᱟᱜᱼᱟ ᱵᱚᱞᱮ ᱪᱮᱫᱟᱜ ᱮᱢ ᱥᱩᱥᱟᱭᱤᱰ ᱠᱮᱫᱟ᱾ ᱤᱧᱟᱹᱜ ᱥᱟᱣᱟᱞ ᱠᱟᱱᱟ, ᱟᱜᱟᱨ ᱟᱢ ᱱᱚᱣᱟᱢ ᱠᱩᱞᱤᱭᱮᱫᱤᱧ ᱠᱟᱱᱟ ᱪᱮᱫᱟᱜ ᱮᱢ ᱥᱩᱥᱟᱭᱤᱰ ᱫᱟ, ᱤᱧ ᱠᱩᱞᱤᱭᱮᱫ ᱢᱮᱭᱟ, ᱫᱩᱱᱤᱭᱟᱹ ᱨᱮ ᱩᱱᱟᱹᱜ ᱫᱩᱠ ᱢᱮᱱᱟᱜ ᱠᱚᱣᱟ ᱦᱚᱲ, ᱛᱟᱠᱞᱤᱯ ᱨᱮ ᱢᱮᱱᱟᱜ ᱠᱚᱣᱟ, ᱵᱤᱢᱟᱨ ᱨᱮ, ᱪᱮᱫᱟᱜ ᱟᱵᱚ ᱪᱟᱞᱟᱣ ᱠᱟᱛᱮ ᱩᱱᱠᱩ ᱵᱚᱱ ᱜᱚᱲᱚ ᱟᱠᱚ ᱠᱟᱱᱟ? ᱡᱟᱵ ᱵᱟᱵᱚᱱ ᱜᱚᱲᱚ ᱟᱠᱚ ᱠᱟᱱᱟ, ᱛᱚ ᱩᱱᱤ ᱪᱮᱫᱟᱜ ᱮ ᱜᱚᱡᱚᱜ ᱠᱟᱱᱟ, ᱚᱱᱟ ᱠᱩᱞᱤ ᱨᱮᱭᱟᱜ ᱚᱫᱷᱤᱠᱟᱨ ᱫᱚ ᱟᱵᱚ ᱫᱚ ᱵᱟᱹᱱᱩᱜ ᱛᱟᱵᱚᱱᱟ᱾ ᱠᱤᱭᱩᱸᱠᱤ ᱥᱩᱥᱟᱭᱤᱰ ᱫᱚ ᱢᱤᱫᱴᱟᱝ ᱢᱟᱱᱥᱤᱠ ᱵᱤᱢᱟᱨᱤ ᱞᱮᱠᱟᱱ ᱡᱤᱱᱤᱥ ᱠᱟᱱᱟ᱾ ᱡᱮᱭᱥᱮ ᱨᱩᱣᱟᱹᱜ ᱟᱵᱚᱱ ᱥᱮ, ᱛᱚ ᱵᱚᱦᱚᱜ ᱦᱟᱹᱥᱩ ᱵᱚᱱᱟ, ᱞᱟᱡ ᱦᱟᱹᱥᱩ ᱵᱚᱱᱟ, ᱟᱵᱚᱣᱟᱜ ᱠᱤᱰᱱᱤ ᱰᱮᱢᱮᱡᱚᱜ ᱛᱟᱵᱚᱱᱟ᱾ ᱚᱱᱠᱟᱜᱮ ᱱᱚᱣᱟ ᱡᱮ ᱥᱤᱪᱩᱭᱮᱥᱚᱱ, ᱥᱩᱥᱟᱭᱤᱰ ᱨᱮᱭᱟᱜ ᱡᱮ ᱥᱤᱪᱩᱭᱮᱥᱚᱱ ᱦᱩᱭᱩᱜᱼᱟ, ᱩᱱ ᱡᱚᱠᱷᱚᱱ ᱫᱚ ᱟᱵᱚᱣᱟᱜ ᱫᱤᱢᱟᱜᱽ ᱡᱚ ᱚᱱᱟ ᱫᱚ ᱟᱫᱚᱜ ᱠᱟᱱᱟ, ᱰᱮᱢᱮᱡᱚᱜ ᱠᱟᱱᱟ᱾ ᱱᱚᱣᱟ ᱫᱚ ᱢᱤᱫᱴᱟᱝ ᱥᱣᱟᱥᱛᱷ ᱥᱚᱢᱵᱚᱱᱫᱷᱤ ᱡᱤᱱᱤᱥ ᱠᱟᱱᱟ, ᱱᱚᱣᱟ ᱫᱚ ᱥᱣᱟᱥᱛᱷ ᱱᱚᱡᱚᱨᱤᱭᱟ ᱛᱮ ᱦᱩᱫᱤᱥ ᱞᱮᱠ ᱠᱟᱱᱟ, ᱱᱟ ᱠᱤ ᱵᱚᱞᱮ ᱱᱚᱣᱟ ᱫᱚ ᱯᱟᱨᱥᱚᱱᱟᱞ ᱩᱱᱤᱭᱟᱜ ᱠᱚᱢᱡᱳᱨᱤ ᱫᱚ ᱵᱟᱝ ᱠᱟᱱ ᱛᱟᱭᱟ, ᱱᱚᱣᱟ ᱫᱚ ᱢᱤᱫᱴᱟᱝ ᱢᱟᱱᱥᱤᱠ ᱵᱤᱢᱟᱨᱤ ᱨᱮᱭᱟᱜ ᱥᱚᱢᱚᱥᱭᱟ ᱠᱟᱱᱟ, ᱚᱱᱟ ᱦᱤᱥᱟᱹᱵ ᱛᱮ ᱧᱮᱞ ᱞᱮᱠ ᱠᱟᱱ ᱛᱟᱵᱚᱱᱟ᱾ ᱡᱟᱦᱟᱸᱭ ᱥᱩᱥᱟᱭᱤᱰ ᱫᱟ, ᱢᱚᱛᱞᱚᱵ ᱩᱱᱤ ᱫᱚ ᱞᱚᱢᱵᱮ ᱥᱚᱢᱚᱭ ᱠᱷᱚᱱ ᱚᱵᱥᱟᱫ ᱨᱮ ᱛᱟᱦᱮᱸ ᱠᱟᱱᱟ, ᱰᱤᱯᱨᱮᱥᱚᱱ ᱨᱮ ᱛᱟᱦᱮᱸ ᱠᱟᱱᱟ, ᱩᱱᱤᱭᱟᱜ ᱢᱟᱱᱥᱤᱠ ᱥᱣᱟᱥᱛᱷ ᱴᱷᱤᱠ ᱵᱟᱝ ᱛᱟᱦᱮᱸ ᱠᱟᱱ ᱛᱟᱭᱟ, ᱚᱱᱟ ᱦᱤᱥᱟᱹᱵ ᱛᱮ ᱧᱮᱞ ᱞᱮᱠ ᱠᱟᱱ ᱛᱟᱵᱚᱱᱟ᱾ ᱡᱟᱦᱟᱸᱭ ᱥᱩᱥᱟᱭᱤᱰ ᱮᱫ ᱠᱟᱱᱟ, ᱩᱱᱤ ᱞᱟᱹᱜᱤᱫ ᱫᱚ, ᱚᱱᱟ ᱫᱚ, ᱩᱱᱤ ᱫᱚ ᱚᱱᱟ ᱞᱟᱹᱜᱤᱫ ᱫᱚ ᱫᱳᱥᱤ ᱟᱞᱚᱵᱚᱱ ᱢᱮᱱ ᱠᱤ ᱵᱚᱞᱮ ᱵᱟᱝ ᱜᱚᱡᱚᱜ ᱞᱟᱜᱟ, ᱦᱟᱱᱠᱟ ᱱᱟᱝᱠᱟ ᱩᱱᱤ ᱵᱷᱟᱥᱚᱱ ᱮᱢᱚᱜ ᱨᱮᱭᱟᱜ ᱫᱚ ᱟᱵᱚ ᱫᱚ ᱠᱳᱭ ᱚᱫᱷᱤᱠᱟᱨ ᱵᱟᱹᱱᱩᱜ ᱛᱟᱵᱚᱱᱟ᱾ ᱮᱠᱟᱞ ᱢᱮᱢ, ᱦᱚᱸᱜᱼᱚᱭ ᱱᱚᱣᱟ ᱢᱮᱴᱟᱨ ᱨᱮᱜᱮ ᱱᱤᱛ ᱡᱟᱦᱟᱸ ᱞᱮᱠᱟ ᱦᱟᱸᱜ ᱢᱤᱫ ᱥᱩᱱᱫᱚᱨ ᱢᱳᱦᱚᱱ ᱜᱚᱝᱠᱮ ᱢᱮᱱᱟᱜ ᱟᱠᱟᱫᱮᱭᱟ, ᱩᱱᱤ ᱟᱡ ᱛᱚᱨᱚᱯ ᱠᱷᱚᱱᱟᱜ ᱡᱟᱦᱟᱸ ᱞᱮᱠᱟ ᱮᱞᱤᱜᱮᱥᱚᱱ ᱮ ᱞᱟᱜᱟᱣᱮᱫᱟᱭ, ᱡᱟᱦᱟᱸ ᱞᱮᱠᱟ ᱟᱹᱰᱤ ᱦᱚᱲ ᱞᱚᱵᱚ ᱪᱮᱛᱟᱱ ᱨᱮ ᱮᱞᱤᱜᱮᱥᱚᱱ ᱠᱚ ᱞᱟᱜᱟᱣᱮᱫᱟ, ᱩᱱᱤ ᱱᱤᱛ ᱮᱞᱤᱜᱮᱥᱚᱱ ᱮ ᱞᱟᱜᱟᱣᱮᱫᱟᱭ ᱡᱟᱦᱟᱸ ᱫᱚ ᱥᱟᱞᱚᱱᱤ ᱢᱩᱨᱢᱩ ᱪᱮᱛᱟᱱ ᱨᱮ, ᱞᱟᱹᱭᱫᱟᱭ ᱥᱮ ᱱᱩᱭᱟᱜ ᱞᱟᱦᱟᱛᱮ ᱢᱟᱱᱮ ᱵᱚᱭᱯᱷᱨᱮᱱᱰ ᱠᱚ ᱛᱟᱦᱮᱸ ᱠᱟᱱ ᱛᱟᱭᱟ᱾ ᱵᱟᱝ, ᱚᱱᱟ ᱢᱟ ᱠᱞᱤᱭᱟᱨ ᱜᱮᱭᱟ, ᱚᱱᱟ ᱢᱟ ᱠᱞᱤᱭᱟᱨ ᱜᱮᱭᱟ ᱠᱤ ᱵᱚᱞᱮ ᱩᱱᱤ ᱦᱚᱸ ᱞᱟᱦᱟᱨᱮ ᱵᱟᱯᱞᱟ ᱛᱟᱦᱮᱸ ᱠᱟᱱ ᱛᱟᱭᱟ, ᱞᱟᱦᱟ ᱵᱟᱯᱞᱟ᱾ ᱛᱚ ᱭᱟ ᱯᱷᱤᱨ ᱩᱱᱤ ᱞᱟᱦᱟ ᱨᱤᱞᱮᱥᱚᱱ ᱛᱟᱦᱮᱸ, ᱚᱱᱟᱜᱤᱧ ᱢᱮᱱᱮᱫ ᱠᱟᱱ, ᱨᱤᱞᱮᱥᱚᱱᱥᱤᱯ ᱟᱢ ᱞᱟᱦᱟᱨᱮ ᱛᱟᱦᱮᱸ ᱠᱟᱱ ᱛᱟᱢᱟ, ᱯᱷᱤᱨ ᱱᱟᱣᱟ ᱦᱚᱲ ᱥᱟᱶ ᱨᱤᱞᱮᱥᱚᱱ, ᱚᱱᱟ ᱨᱮᱫᱚ ᱠᱳᱭ ᱠᱷᱟᱨᱟᱯᱤ ᱫᱚ ᱵᱟᱹᱱᱩᱜᱼᱟ᱾ ᱟᱢ ᱠᱟᱛᱷᱟ ᱵᱟᱝ ᱢᱤᱞᱟᱹᱣ ᱞᱮᱱ ᱛᱟᱢᱟ, ᱨᱤᱞᱮᱥᱚᱱ ᱠᱤᱥᱤ ᱵᱷᱤ ᱠᱟᱨᱚᱱ ᱛᱮ, ᱠᱤᱥᱤ ᱵᱷᱤ ᱛᱚᱨᱚᱯ ᱥᱮ ᱠᱷᱚᱱ ᱨᱟᱹᱯᱩᱫ ᱫᱟᱲᱮᱭᱟᱜᱼᱟ, ᱚᱱᱟ ᱫᱚ ᱠᱳᱭ ᱵᱟᱹᱲᱤᱡ, ᱞᱮᱠᱤᱱ ᱱᱤᱛᱚᱜ ᱱᱩᱠᱤᱱ ᱨᱤᱞᱮᱥᱚᱱ ᱨᱮᱠᱤᱱ ᱛᱟᱦᱮᱸ ᱠᱟᱱᱟ, ᱰᱤᱯ ᱨᱤᱞᱮᱥᱚᱱ, ᱥᱤᱨᱤᱭᱟᱥ ᱨᱤᱞᱮᱥᱚᱱ ᱨᱮᱠᱤᱱ ᱛᱟᱦᱮᱸ ᱠᱟᱱᱟ, ᱟᱨ ᱦᱩᱭ ᱫᱟᱲᱮᱭᱟᱜᱼᱟ ᱩᱱᱠᱤᱱ ᱵᱤᱪ ᱨᱮ ᱚᱱᱠᱟ ᱡᱤᱱᱤᱥ, ᱱᱮ ᱦᱚᱲ ᱫᱚ ᱟᱵᱚ ᱫᱚ ᱵᱟᱵᱚᱱ ᱵᱟᱲᱟᱭᱟ, ᱚᱱᱟᱛᱮ ᱩᱱᱟᱹᱜ ᱠᱞᱤᱭᱟᱨ ᱫᱚ ᱵᱟᱹᱧ ᱢᱮᱱ ᱫᱟᱲᱮᱭᱟᱜᱼᱟ᱾ ᱛᱚ ᱚᱱᱠᱟ ᱦᱩᱭ ᱫᱟᱲᱮᱭᱟᱜᱼᱟ, ᱚᱱᱟ ᱩᱱᱤᱭᱟᱜ, ᱤᱧ ᱫᱚ ᱩᱱᱟᱹᱜ ᱵᱟᱝ ᱫᱚ ᱞᱚᱵᱚ ᱦᱟᱸᱥᱫᱟᱜ ᱯᱟᱥᱴ, ᱵᱟᱝ ᱫᱚ ᱱᱩᱭ ᱠᱩᱲᱤᱭᱟᱜ ᱯᱟᱥᱴ ᱛᱮ ᱠᱳᱭ ᱟᱯᱚᱛᱛᱤ ᱵᱟᱹᱱᱩᱜ ᱛᱤᱧᱟᱹ᱾ ᱞᱚᱵᱚ ᱦᱟᱸᱥᱫᱟ ᱫᱚ ᱱᱚᱣᱟᱛᱮ ᱟᱯᱚᱛᱛᱤ ᱢᱮᱱᱟᱜ ᱛᱤᱧᱟᱹ ᱠᱤ ᱵᱚᱞᱮ ᱟᱜᱟᱨ ᱩᱱᱤ ᱯᱟᱹᱦᱤᱞ ᱵᱟᱯᱞᱟ ᱛᱟᱦᱮᱸ ᱠᱟᱱ ᱛᱟᱭᱟ, ᱛᱚ ᱜᱤᱫᱽᱨᱟᱹᱣᱟᱜ ᱡᱤᱢᱢᱮᱫᱟᱨᱤ ᱪᱮᱫᱟᱜ ᱵᱟᱭ ᱩᱴᱷᱟᱹᱣ ᱞᱮᱫᱟ? ᱟᱨ ᱱᱚᱣᱟ ᱡᱷᱩᱴ ᱪᱮᱫᱟᱜ ᱮ ᱨᱚᱲ ᱮᱫᱟ ᱠᱤ ᱵᱚᱞᱮ ᱤᱧ ᱫᱚᱧ ᱰᱟᱺᱜᱩᱣᱟᱹ ᱜᱤᱭᱟᱹᱧ? ᱴᱷᱤᱠ ᱜᱮᱭᱟ, ᱠᱩᱲᱤ ᱫᱚ ᱟᱡ ᱵᱟᱨᱮ ᱛᱮᱫᱚ ᱚᱱᱠᱟ ᱫᱚ ᱪᱮᱫ ᱦᱚᱸ ᱵᱟᱭ ᱨᱚᱲ ᱠᱟᱫᱟ ᱵᱚᱞᱮ ᱤᱧ ᱰᱟᱺᱜᱩᱣᱟᱹ ᱜᱤᱭᱟᱹᱧ ᱥᱮ ᱪᱤᱠᱟ ᱜᱮᱭᱟ᱾ ᱩᱱᱤᱭᱟᱜ ᱯᱮᱦᱞᱮ, ᱱᱮᱛᱟᱨ ᱡᱩᱜᱽ ᱨᱮ ᱥᱮ ᱥᱮᱫᱟᱭ ᱦᱚᱸ ᱦᱟᱢᱮᱥᱟ ᱟᱵᱚᱣᱟᱜ ᱫᱚ ᱢᱤᱫᱴᱟᱝ ᱡᱟᱹᱨᱩᱨᱤ ᱫᱚ ᱵᱟᱝ ᱠᱟᱱᱟ ᱦᱟᱨ ᱠᱳᱭ ᱢᱤᱫ ᱫᱚᱢ ᱡᱟᱦᱟᱸᱭ ᱥᱟᱶ ᱨᱤᱞᱮᱥᱚᱱ ᱨᱮ ᱦᱮᱱᱟᱜ ᱚᱱᱟᱜᱮ ᱥᱟᱠᱥᱮᱥᱯᱷᱩᱞᱚᱜᱼᱟ᱾ ᱵᱚᱦᱚᱛ ᱵᱟᱨ ᱚᱱᱠᱟ ᱦᱩᱭᱩᱜ ᱠᱟᱱ ᱛᱟᱵᱚᱱᱟ, ᱨᱤᱥᱛᱟ ᱵᱟᱹᱲᱤᱡᱚᱜ ᱠᱟᱱ ᱛᱟᱵᱚᱱᱟ, ᱱᱟ ᱪᱟᱦᱛᱮ ᱦᱩᱭᱮ ᱵᱷᱤ᱾ ᱛᱚ ᱯᱷᱤᱨ ᱫᱩᱥᱨᱟ ᱢᱚᱠᱟ ᱵᱚᱱ ᱥᱮᱸᱫᱽᱨᱟᱭᱮᱫᱟ, ᱫᱩᱥᱨᱟ ᱪᱟᱱᱥ ᱵᱚᱱ ᱦᱟᱛᱟᱣ ᱮᱫᱟ, ᱚᱱᱟ ᱨᱮᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱮᱠᱟᱞ ᱵᱩᱡᱷᱟᱹᱣᱮᱱ ᱜᱮᱭᱟ᱾ ᱡᱟᱦᱟᱸ ᱞᱮᱠᱟ ᱱᱤᱛ ᱞᱚᱵᱚ ᱪᱮᱛᱟᱱ ᱨᱮ FIR ᱠᱚ ᱮᱢ ᱟᱠᱟᱫᱟ, ᱞᱚᱵᱚ ᱦᱟᱸᱥᱫᱟ ᱪᱮᱛᱟᱱ ᱨᱮ, ᱚᱱᱟ ᱥᱩᱥᱟᱭᱤᱰ ᱠᱮᱥ ᱤᱫᱤ ᱠᱟᱛᱮ, ᱮᱱᱠᱷᱟᱱ ᱱᱚᱣᱟ ᱢᱩᱫᱽᱫᱟ ᱨᱮ ᱟᱢ ᱪᱮᱫ ᱮᱢ ᱞᱟᱹᱭᱟ? FIR ᱪᱮᱛᱟᱱ? ᱚᱱᱟ ᱫᱚ ᱠᱟᱹᱱᱩᱱᱤ ᱢᱟᱢᱞᱟ ᱠᱟᱱᱟ, ᱟᱨ ᱚᱱᱟ ᱫᱚ ᱮᱱᱛᱮᱫ ᱠᱳᱨᱴ ᱮ ᱧᱮᱞᱟ ᱥᱮ ᱯᱩᱞᱤᱥ ᱮ ᱪᱷᱟᱱᱵᱤᱱᱟ ᱠᱤ ᱵᱚᱞᱮ ᱚᱱᱟ ᱥᱩᱥᱟᱭᱤᱰ ᱨᱮ ᱛᱤᱱᱟᱹᱜ ᱡᱤᱢᱢᱮᱫᱟᱨ ᱢᱮᱱᱟᱭᱟ ᱞᱚᱵᱚ ᱦᱟᱸᱥᱫᱟ᱾ ᱞᱮᱠᱤᱱ ᱱᱤᱭᱟᱹ ᱢᱩᱫᱽᱫᱟ ᱠᱟᱛᱷᱟ ᱛᱚ ᱩᱱᱤᱭᱟᱜ ᱯᱟᱨᱥᱚᱱᱟᱞ ᱢᱮᱴᱟᱨ ᱫᱚ ᱤᱧᱟᱹᱜ ᱠᱟᱦᱱᱟ ᱫᱚ ᱠᱟᱱᱟ, ᱟᱨ ᱯᱟᱵᱽᱞᱤᱠ ᱥᱟᱶ ᱦᱚᱸ ᱱᱚᱣᱟ ᱜᱤᱧ ᱢᱮᱱᱟ ᱠᱤ ᱵᱚᱞᱮ ᱵᱚᱦᱚᱛ ᱡᱟᱫᱟ ᱥᱴᱮᱴᱢᱮᱱᱴ ᱫᱚ ᱟᱞᱚᱵᱚᱱ ᱮᱢᱟ᱾ ᱩᱱᱤ ᱪᱮᱫᱟᱜ ᱮ ᱥᱩᱥᱟᱭᱤᱰ ᱠᱮᱫᱟ ᱥᱮ ᱞᱚᱵᱚ ᱪᱮᱫ ᱮ ᱪᱤᱠᱟ ᱠᱮᱫᱟ, ᱚᱱᱟ ᱫᱚ ᱩᱱᱤ ᱠᱩᱲᱤ ᱥᱟᱶ ᱪᱮᱫ ᱮ ᱪᱤᱠᱟ ᱠᱮᱫᱟ, ᱚᱱᱟ ᱫᱚ ᱟᱵᱚ ᱫᱚ ᱵᱟᱵᱚᱱ ᱵᱟᱲᱟᱭᱟ᱾ ᱚᱱᱟ ᱫᱚ ᱡᱟᱸᱪ ᱨᱮᱭᱟᱜ, ᱪᱷᱟᱱᱵᱤᱱ ᱨᱮᱭᱟᱜ ᱵᱤᱥᱚᱭ ᱠᱟᱱᱟ᱾ ᱞᱮᱠᱤᱱ ᱟᱵᱚᱣᱟᱜ ᱡᱮ ᱨᱮᱥᱯᱚᱱᱥᱤᱵᱤᱞᱤᱴᱤ ᱠᱟᱱᱟ ᱠᱤ ᱟᱵᱚ ᱡᱚ ᱱᱚᱣᱟ ᱡᱤᱱᱤᱥ ᱵᱚᱱ ᱵᱩᱡᱽ ᱫᱟ ᱠᱤ ᱵᱚᱞᱮ ᱡᱟᱦᱟᱸᱭ ᱠᱚᱲᱟ ᱜᱤᱫᱽᱨᱟᱹ ᱟᱡ ᱨᱮᱱ ᱜᱤᱫᱽᱨᱟᱹᱣᱟᱜ ᱡᱤᱢᱢᱮᱫᱟᱨᱤ ᱵᱟᱭ ᱩᱴᱷᱟᱹᱣ ᱫᱟ, ᱛᱚ ᱱᱚᱣᱟ ᱵᱟᱨᱮ ᱛᱮ ᱥᱚᱪᱟᱣ ᱞᱮᱠ ᱠᱟᱱᱟ᱾ ᱥᱚᱢᱟᱡᱽ ᱠᱚ ᱵᱚᱪᱪᱚ ᱠᱤ ᱡᱤᱢᱢᱮᱫᱟᱨᱤ ᱠᱮ ᱵᱟᱨᱮ ᱢᱮ ᱥᱚᱪᱱᱟ ᱪᱟᱦᱤᱭᱮ ᱠᱤ ᱜᱤᱫᱽᱨᱟᱹᱣᱟᱜ ᱡᱤᱢᱢᱮᱫᱟᱨᱤ ᱪᱮᱫᱟᱜ ᱵᱟᱭ ᱩᱴᱷᱟᱹᱣ ᱫᱟ᱾ ᱥᱚᱵᱥᱮ ᱵᱟᱲᱟ ᱥᱟᱣᱟᱞ ᱫᱚ ᱱᱚᱣᱟ ᱠᱟᱱᱟ᱾ ᱮᱠᱮᱵᱟᱨᱮ ᱵᱩᱡᱷᱟᱹᱣ ᱮᱱᱟ᱾ ᱮᱱᱠᱷᱟᱱ ᱱᱤᱛ ᱡᱟᱦᱟᱸ ᱞᱮᱠᱟ ᱱᱚᱣᱟ ᱜᱷᱚᱴᱚᱱᱟ ᱨᱮ ᱦᱚᱸᱜᱼᱚᱭ ᱱᱚᱣᱟ ᱢᱮᱴᱟᱨ ᱠᱚᱢ ᱪᱚᱨᱪᱟᱜ ᱠᱟᱱᱟ, ᱮᱱᱠᱷᱟᱱ ᱱᱤᱛ ᱡᱟᱹᱥᱛᱤ ᱡᱟᱦᱟᱸ ᱢᱮᱴᱟᱨ ᱠᱚ ᱪᱚᱨᱪᱟᱭᱮᱫᱟ, ᱡᱟᱦᱟᱸ ᱥᱟᱢᱟᱝ ᱨᱮᱠᱚ ᱟᱹᱜᱩᱭᱮᱫᱟ, ᱡᱟᱦᱟᱸ ᱫᱚ ᱱᱩᱠᱤᱱᱟᱜ ᱯᱟᱨᱥᱚᱱᱟᱞ ᱢᱮᱴᱟᱨ ᱥᱟᱢᱟᱝ ᱨᱮᱠᱚ ᱟᱹᱜᱩᱭᱮᱫᱟ᱾ ᱱᱚᱣᱟ ᱜᱮ ᱵᱟᱝ ᱪᱤᱠᱟ ᱞᱮᱠᱟᱱᱟ, ᱚᱱᱟ ᱜᱮ ᱪᱮᱫ ᱤᱧ ᱢᱮᱱᱮᱫ ᱠᱟᱱ, ᱵᱚᱞᱮ ᱡᱮᱭᱥᱮ ᱠᱚ ᱢᱮᱱᱟ ᱠᱤ ᱵᱚᱞᱮ ᱩᱱᱤ ᱠᱩᱲᱤ ᱜᱤᱫᱽᱨᱟᱹ ᱫᱚ ᱵᱟᱝ ᱞᱟᱹᱲᱦᱟᱹᱭ, ᱵᱟᱝ ᱜᱚᱡᱚᱜ ᱞᱮᱠ ᱠᱟᱱ ᱛᱟᱭᱟ, ᱞᱟᱹᱲᱦᱟᱹᱭᱚᱜ ᱞᱮᱠ ᱠᱟᱱᱟ᱾ ᱟᱢ ᱥᱚᱪᱟᱣ ᱢᱮ, ᱡᱟᱦᱟᱸᱭ ᱠᱩᱲᱤᱭᱟᱜ ᱡᱟᱥᱴᱤᱥ ᱞᱟᱹᱜᱤᱫ ᱦᱚᱲ ᱞᱟᱹᱲᱦᱟᱹᱭ ᱠᱚ ᱢᱮᱱ ᱫᱟ, ᱛᱚ ᱩᱱᱤᱭᱟᱜ ᱠᱮᱨᱮᱠᱴᱟᱨ ᱜᱮᱢ ᱩᱪᱷᱞᱟᱹᱣ ᱫᱟ᱾ ᱦᱮᱸ, ᱡᱟᱦᱟᱸᱭ ᱠᱩᱲᱤ ᱜᱮ ᱟᱭᱟᱜ ᱚᱫᱷᱤᱠᱟᱨ ᱞᱟᱹᱜᱤᱫ ᱥᱚᱢᱟᱡᱽ ᱨᱮ ᱞᱟᱦᱟᱜ ᱠᱟᱱᱟᱭ, ᱟᱵᱚ ᱧᱮᱞ ᱢᱮ ᱥᱳᱥᱟᱞ ᱢᱤᱰᱤᱭᱟ ᱨᱮ ᱩᱱᱤ ᱠᱩᱲᱤ ᱜᱮᱵᱚᱱ ᱴᱨᱳᱞ ᱮᱭᱟ᱾ ᱴᱷᱤᱠ ᱜᱮᱭᱟ, ᱡᱤᱛᱱᱟ ᱵᱷᱤ ᱠᱩᱲᱤᱢ ᱧᱮᱞ ᱠᱚᱣᱟ, ᱮᱠᱡᱟᱢᱯᱚᱞ ᱫᱚ ᱱᱟᱦᱟᱜ ᱵᱟᱹᱧ ᱦᱟᱛᱟᱣᱟ, ᱥᱚᱵᱥᱮ ᱵᱟᱲᱟ ᱮᱠᱡᱟᱢᱯᱚᱞ ᱫᱚ ᱤᱧ ᱠᱟᱱ ᱜᱮ᱾ ᱟᱜᱟᱨ ᱤᱧ ᱤᱧᱟᱹᱜ ᱚᱫᱷᱤᱠᱟᱨ ᱞᱟᱹᱜᱤᱫ ᱤᱧ ᱨᱚᱲ ᱮᱫᱟ ᱥᱮ ᱠᱩᱲᱤ ᱦᱚᱲᱟᱜ ᱚᱫᱷᱤᱠᱟᱨ ᱞᱟᱹᱜᱤᱫ ᱤᱧ ᱨᱚᱲ ᱮᱫᱟ, ᱛᱚ ᱤᱧᱟᱹᱜ ᱜᱮ ᱠᱮᱨᱮᱠᱴᱟᱨ ᱮᱢ ᱩᱪᱷᱞᱟᱹᱣ ᱮᱫᱟ᱾ ᱛᱚ ᱡᱟᱦᱟᱸᱭ ᱠᱩᱲᱤ ᱜᱤᱫᱽᱨᱟᱹ ᱟᱭᱟᱜ ᱚᱫᱷᱤᱠᱟᱨ ᱞᱟᱹᱜᱤᱫ ᱮ ᱨᱚᱲ ᱮᱫᱟ, ᱩᱱᱤ ᱠᱮᱨᱮᱠᱴᱟᱨ ᱮᱢ ᱩᱪᱷᱞᱟᱹᱣ ᱮᱫᱟ, ᱩᱱᱤ ᱡᱤᱱᱫᱮᱜᱤ ᱠᱷᱚᱱ ᱦᱟᱨ ᱮ ᱢᱟᱱᱟᱣ ᱠᱮᱫᱟ, ᱩᱱᱤ ᱵᱟᱭ ᱞᱟᱹᱲᱦᱟᱹᱭ ᱫᱟᱲᱮᱭᱟᱫᱟ ᱟᱢ ᱥᱟᱶ, ᱛᱚ ᱜᱚᱡ ᱮᱱᱟᱭ, ᱜᱚᱡ ᱜᱤᱰᱤ ᱮᱱᱟᱭ, ᱛᱚ ᱩᱱᱤ ᱜᱚᱡ ᱦᱚᱲ ᱦᱚᱸ ᱟᱢ ᱫᱚ ᱩᱱᱤᱭᱟᱜ ᱪᱚᱨᱤᱛᱨᱚᱢ ᱩᱪᱷᱞᱟᱹᱣ ᱮᱫᱟ᱾ ᱛᱚ ᱱᱚᱣᱟ ᱡᱤᱱᱤᱥ ᱥᱚᱢᱟᱡᱽ ᱫᱚ ᱥᱚᱪᱟᱣ ᱨᱮᱭᱟᱜ ᱡᱟᱹᱨᱩᱲ ᱢᱮᱱᱟᱜ ᱛᱟᱠᱚᱣᱟ᱾ ᱥᱚᱪᱟᱣ ᱵᱚᱱ ᱥᱟᱱᱟᱢ ᱦᱚᱲ ᱢᱤᱞᱟᱹᱣ ᱠᱟᱛᱮ᱾ ᱪᱚᱞᱚ, ᱮᱱᱠᱷᱟᱱ ᱢᱩᱪᱟᱹᱫ ᱨᱮ ᱱᱚᱣᱟ ᱢᱮᱴᱟᱨ ᱤᱫᱤ ᱠᱟᱛᱮ ᱟᱢᱟᱜ ᱪᱮᱫ ᱩᱭᱦᱟᱹᱨ ᱫᱷᱟᱨᱟ ᱟᱨ ᱪᱮᱫ ᱢᱮᱥᱮᱡᱽ ᱫᱤᱥᱚᱢ ᱦᱚᱲ ᱛᱩᱞᱩᱡ ᱮᱢ ᱫᱚᱦᱚᱭᱟ? ᱦᱮᱸ, ᱢᱮᱥᱮᱡᱽ ᱫᱚ ᱫᱤᱥᱚᱢ ᱦᱚᱲ ᱞᱟᱹᱜᱤᱫ ᱜᱤᱧ ᱫᱚᱦᱚᱭᱟ ᱠᱤ ᱵᱚᱞᱮ ᱠᱳᱭ ᱵᱷᱤ ᱢᱟᱢᱞᱟ ᱤᱥ ᱛᱟᱨᱟ ᱠᱟ ᱦᱩᱭᱩᱜ ᱠᱟᱱᱟ, ᱡᱟᱦᱟᱸᱭ ᱥᱩᱥᱟᱭᱤᱰ ᱫᱟ, ᱛᱚ ᱩᱱᱤ ᱫᱚ ᱟᱞᱚᱵᱚᱱ ᱫᱳᱥᱤ ᱵᱚᱞᱮ ᱪᱮᱫᱟᱜ ᱮ ᱥᱩᱥᱟᱭᱤᱰ ᱫᱟ᱾ ᱟᱨ ᱠᱚᱲᱟ ᱜᱤᱫᱽᱨᱟᱹᱣᱟᱜ ᱱᱤᱭᱟᱹ ᱫᱚ ᱧᱮᱞ ᱛᱮᱵᱟᱜ ᱠᱟᱱᱟ ᱟᱹᱰᱤ ᱡᱟᱹᱥᱛᱤ ᱠᱤ ᱵᱚᱞᱮ ᱵᱟᱯᱞᱟ ᱚᱲᱟᱜ ᱨᱮ ᱵᱟᱹᱦᱩᱭ ᱛᱟᱦᱮᱱᱟ, ᱵᱟᱦᱨᱮ ᱨᱮ ᱰᱟᱺᱜᱩᱣᱟᱹ ᱠᱚ ᱞᱮᱠᱷᱟᱜᱼᱟ᱾ ᱛᱚ ᱱᱚᱣᱟ ᱫᱚ ᱟᱹᱰᱤ ᱠᱚᱢᱚᱱ ᱯᱨᱚᱵᱞᱮᱢ ᱠᱟᱱᱟ ᱠᱚᱲᱟ ᱦᱚᱲᱟᱜ᱾ ᱵᱟᱫᱽ ᱨᱮ ᱟᱜᱟᱨ ᱩᱱᱠᱩ ᱠᱤᱥᱤ ᱠᱟᱱᱩᱱᱤ ᱯᱟᱪᱲᱟ ᱨᱮᱠᱚ ᱯᱷᱟᱸᱥᱟᱜ ᱠᱷᱟᱡ, ᱢᱮᱱᱟᱠᱚ ᱠᱩᱲᱤ ᱜᱤᱫᱽᱨᱟᱹ ᱫᱚ ᱯᱷᱟᱸᱥᱟᱣ ᱠᱟᱱᱟ ᱠᱚ ᱠᱮᱥ ᱨᱮ, ᱥᱮ ᱠᱩᱲᱤ ᱜᱤᱫᱽᱨᱟᱹ ᱫᱚ ᱟᱹᱰᱤ ᱡᱟᱹᱥᱛᱤ ᱠᱟᱱᱩᱱ ᱨᱮ ᱚᱫᱷᱤᱠᱟᱨ ᱠᱚ ᱧᱟᱢ ᱮᱫᱟ᱾ ᱚᱫᱷᱤᱠᱟᱨ ᱫᱚ ᱚᱱᱟ ᱛᱮᱜᱮ ᱠᱚ ᱧᱟᱢ ᱮᱫᱟ, ᱠᱤᱭᱩᱸᱠᱤ ᱱᱚᱜᱼᱚᱭ ᱱᱚᱝᱠᱟ ᱡᱷᱩᱴ ᱨᱚᱲ ᱦᱩᱭᱩᱜ ᱠᱟᱱᱟ, ᱮᱲᱮ ᱨᱚᱲ ᱠᱟᱛᱮ ᱟᱢ ᱡᱟᱦᱟᱸᱭ ᱡᱷᱟᱹᱞᱤᱭᱮᱫᱮ ᱠᱟᱱᱟᱢ ᱟᱢᱟᱜ ᱫᱩᱞᱟᱹᱲ ᱨᱮ᱾ ᱟᱨ ᱯᱷᱤᱨ ᱱᱚᱣᱟ ᱢᱤᱫᱴᱟᱝ ᱡᱤᱱᱤᱥ ᱠᱚ ᱨᱚᱲᱟ ᱠᱤ ᱵᱚᱞᱮ ᱟᱢ ᱫᱚ ᱩᱱᱟᱹᱜ ᱯᱟᱲᱦᱟᱣ ᱞᱮᱠᱷᱟ ᱠᱩᱲᱤᱢ ᱛᱟᱦᱮᱸ ᱠᱟᱱᱟ, ᱪᱤᱠᱟᱛᱮ ᱟᱢ ᱫᱚ ᱵᱟᱢ ᱵᱩᱡᱽ ᱞᱮᱫᱟ, ᱟᱢᱟᱜ ᱜᱮ ᱜᱟᱹᱞᱛᱤ᱾ ᱛᱚ ᱱᱚᱣᱟ ᱫᱚᱠᱚ ᱢᱮᱛᱟᱜᱼᱟ ᱵᱷᱤᱠᱴᱤᱢ ᱥᱮᱢᱤᱝ, ᱴᱷᱤᱠ ᱜᱮᱭᱟ? ᱟᱢ ᱫᱚ ᱡᱟᱦᱟᱸᱭ ᱠᱟᱱᱟᱭ ᱯᱤᱲᱤᱛ, ᱡᱟᱦᱟᱸᱭ ᱥᱟᱱᱛᱷᱟᱣ ᱦᱚᱪᱚᱜ ᱠᱟᱱᱟ, ᱩᱱᱤᱜᱮᱢ ᱫᱳᱥᱮᱭᱟ᱾ ᱟᱵ ᱱᱚᱣᱟ ᱫᱚ ᱱᱚᱝᱠᱟ ᱨᱚᱲ ᱦᱩᱭᱱᱟ ᱡᱮᱥᱮ ᱫᱤᱠᱩ ᱟᱹᱫᱤᱵᱟᱹᱥᱤ ᱠᱚ ᱥᱟᱱᱛᱷᱟᱣ ᱵᱚᱱᱟ, ᱟᱫᱚᱢ ᱢᱮᱱᱟ ᱟᱢᱜᱮᱢ ᱵᱚᱠᱟ ᱜᱮᱭᱟ, ᱟᱢᱜᱮᱢ ᱴᱚᱭᱟ ᱜᱮᱭᱟ, ᱚᱱᱟᱛᱮᱢ ᱥᱟᱱᱛᱷᱟᱣ ᱦᱚᱪᱚᱜ ᱠᱟᱱᱟ᱾ ᱱᱚᱣᱟ ᱫᱚ ᱠᱳᱭ ᱛᱟᱨᱠ ᱫᱚ ᱵᱟᱝ ᱦᱩᱭᱱᱟ, ᱴᱷᱤᱠ ᱜᱮᱭᱟ? ᱡᱟᱦᱟᱸᱭ ᱯᱤᱲᱤᱛ ᱜᱮᱭᱟ, ᱩᱱᱤ ᱠᱚᱢᱡᱳᱨ ᱜᱮᱭᱟ, ᱩᱱᱤ ᱫᱚ ᱮᱱᱛᱮ ᱠᱚ, ᱚᱱᱟ ᱨᱮᱫᱚ ᱩᱱᱤᱭᱟᱜ ᱫᱳᱥ ᱫᱚ ᱵᱟᱝ ᱠᱟᱱᱟ, ᱴᱷᱤᱠ ᱜᱮᱭᱟ? ᱟᱢᱮᱢ ᱢᱮᱱᱫᱟ ᱪᱮ ᱵᱚᱞᱮ ᱟᱢ ᱫᱚ ᱪᱮᱫᱟᱜ ᱵᱟᱢ ᱪᱷᱟᱱᱵᱤᱱ ᱞᱮᱫᱟ? ᱥᱚᱢᱵᱷᱚᱵ ᱢᱮᱱᱟᱜᱼᱟ ᱠᱤ ᱵᱚᱞᱮ ᱟᱢ ᱡᱟᱦᱟᱸᱭᱮᱢ ᱪᱷᱟᱱᱵᱤᱱ ᱫᱟᱲᱮᱭᱟᱭᱟ? ᱢᱩᱥᱠᱤᱞ ᱜᱮᱭᱟ᱾ ᱫᱩᱱᱤᱭᱟᱹ ᱫᱚ ᱵᱷᱚᱨᱚᱥᱟ ᱛᱮ ᱪᱟᱞᱟᱜ ᱠᱟᱱᱟ, ᱴᱷᱤᱠ ᱜᱮᱭᱟ? ᱵᱷᱚᱨᱚᱥᱟ ᱛᱮ ᱪᱟᱞᱟᱜ ᱠᱟᱱᱟ᱾ ᱡᱟᱦᱟᱸᱭ ᱦᱚᱲᱟᱜ ᱢᱤᱫᱴᱟᱝ ᱯᱮᱦᱪᱟᱱ ᱢᱮᱱᱟᱜᱼᱟ ᱥᱚᱢᱟᱡᱽ ᱨᱮ, ᱩᱱᱤ ᱤᱡᱽᱡᱚᱛ ᱢᱮᱱᱟᱜ ᱛᱟᱭᱟ, ᱛᱚ ᱱᱤᱭᱟᱹ ᱯᱟᱹᱛᱭᱟᱹᱣ ᱛᱟᱦᱮᱱ ᱠᱟᱱ ᱜᱮᱭᱟ ᱵᱚᱞᱮ ᱱᱩᱭ ᱦᱚᱲ ᱮᱲᱮ ᱵᱟᱭ, ᱱᱤᱝᱠᱟᱱ ᱦᱚᱲ ᱦᱚᱸ ᱩᱱᱤ ᱦᱚᱲ ᱞᱟᱹᱜᱤᱫ ᱟᱹᱰᱤ ᱥᱚᱢᱢᱟᱱ ᱛᱟᱦᱮᱸ ᱠᱟᱱᱟ ᱠᱤ ᱵᱚᱞᱮ ᱫᱮᱠᱷᱚ ᱱᱩᱭ ᱜᱤᱫᱽᱨᱟᱹ ᱛᱤᱱᱟᱹᱜ ᱢᱚᱡᱽ ᱮ ᱨᱚᱲ ᱮᱫᱟ, ᱞᱮᱠᱤᱱ ᱩᱱᱤᱭᱟᱜ ᱵᱷᱤᱛᱨᱤ ᱨᱮᱭᱟᱜ ᱪᱮᱫ ᱩᱱᱤ ᱦᱩᱫᱤᱥ ᱮᱫᱟ ᱚᱱᱟ ᱫᱚ ᱵᱟᱛᱚ ᱵᱚᱱ ᱵᱟᱲᱟᱭ ᱠᱟᱱ ᱛᱟᱦᱮᱱᱟ ᱟᱵᱚ ᱫᱚ᱾ ᱮᱠᱟᱞ, ᱨᱚᱡᱽᱱᱤ ᱢᱮᱢ, ᱱᱚᱰᱮ ᱟᱨ ᱢᱤᱫᱴᱟᱝ ᱠᱩᱠᱞᱤ ᱨᱟᱠᱟᱵ ᱜᱚᱫᱚᱜ ᱠᱟᱱᱟ, ᱡᱮᱦᱮᱛᱩ ᱟᱢ ᱦᱚᱸ ᱯᱷᱤᱞᱢ ᱤᱱᱰᱟᱥᱴᱨᱤ ᱨᱮᱱ ᱟᱭᱢᱟ ᱦᱚᱲ ᱜᱮᱢ ᱴᱷᱟᱹᱣᱠᱟᱹ ᱠᱚᱣᱟᱢ, ᱩᱱᱠᱩ ᱥᱟᱞᱟᱜ ᱡᱟᱱ ᱯᱮᱦᱪᱟᱱ ᱢᱮᱱᱟᱜ ᱛᱟᱢᱟ, ᱮᱱᱠᱷᱟᱱ ᱦᱚᱸᱜᱼᱚᱭ ᱱᱚᱝᱠᱟᱱᱟᱜ ᱜᱷᱚᱴᱚᱱᱟ ᱠᱚ ᱡᱮ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱞᱚᱵᱚ ᱦᱟᱸᱥᱫᱟ ᱠᱤᱪᱷᱩ ᱫᱤᱱ ᱞᱟᱦᱟᱨᱮ ᱠᱩᱱᱟᱞ ᱵᱟᱥᱠᱮᱭᱟᱜ ᱡᱟᱦᱟᱸ ᱜᱷᱚᱴᱚᱱᱟ ᱠᱚ ᱦᱮᱡ ᱮᱱᱟ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱥᱟᱱᱛᱟᱲᱤ ᱯᱷᱤᱞᱢ ᱤᱱᱰᱟᱥᱴᱨᱤ ᱨᱮ ᱤᱯᱷᱮᱠᱴ ᱧᱩᱨᱩᱜᱼᱟ? ᱠᱩᱠᱞᱤ ᱨᱟᱠᱟᱵᱚᱜᱼᱟ? ᱫᱮᱠᱷᱚ, ᱥᱟᱱᱛᱟᱲᱤ ᱯᱷᱤᱞᱢ ᱤᱱᱰᱟᱥᱴᱨᱤ ᱫᱚ ᱥᱚᱢᱟᱡᱽ ᱨᱮᱭᱟᱜ ᱟᱭᱱᱟ ᱠᱟᱱᱟ, ᱴᱷᱤᱠ ᱜᱮᱭᱟ? ᱥᱚᱢᱟᱡᱽ ᱨᱮ ᱡᱚ ᱦᱩᱭᱩᱜ ᱠᱟᱱᱟ, ᱯᱷᱤᱞᱢ ᱨᱮᱦᱚᱸ ᱚᱱᱟ ᱜᱮᱠᱚ ᱩᱫᱩᱜ᱾ ᱟᱢ ᱚᱱᱠᱟᱱᱟᱜ ᱯᱷᱤᱞᱢ ᱧᱮᱞ ᱥᱟᱱᱟᱭᱮᱫ ᱢᱮᱭᱟ, ᱚᱱᱟᱛᱮ ᱦᱚᱲ ᱚᱱᱠᱟ ᱠᱚ ᱵᱮᱱᱟᱣ ᱫᱟᱠᱚ, ᱴᱷᱤᱠ ᱜᱮᱭᱟ? ᱟᱨ ᱯᱷᱤᱞᱢ ᱤᱱᱰᱟᱥᱴᱨᱤ ᱨᱮᱫᱚ ᱩᱱᱟᱹᱜ ᱵᱞᱮᱢ ᱞᱟᱜᱟᱣ ᱨᱮᱭᱟᱜ ᱫᱚ, ᱯᱟᱦᱞᱮ ᱫᱚ ᱥᱚᱢᱟᱡᱽ ᱟᱯᱱᱟ ᱟᱭᱟᱜ ᱨᱮᱦᱮᱫ, ᱟᱭᱟᱜ ᱢᱚᱬᱮ ᱦᱚᱲᱟᱜ ᱵᱮᱵᱚᱥᱛᱷᱟ ᱩᱱᱤ ᱯᱟᱦᱞᱮ ᱴᱷᱤᱠ ᱞᱮᱜᱟᱭᱟ᱾ ᱪᱮᱫ ᱞᱮᱠᱟ ᱩᱱᱤ ᱢᱚᱬᱮ ᱦᱚᱲ, ᱪᱮᱫ ᱞᱮᱠᱟ ᱟᱛᱳ ᱨᱮᱱ ᱠᱩᱲᱤ ᱜᱤᱫᱽᱨᱟᱹ ᱡᱟᱦᱟᱸᱭ ᱵᱷᱤᱠᱴᱤᱢ ᱠᱟᱱᱟᱭ, ᱡᱟᱦᱟᱸᱭ ᱯᱤᱲᱤᱛ ᱠᱟᱱᱟᱭ, ᱡᱟᱦᱟᱸᱭ ᱥᱟᱱᱛᱷᱟ ᱦᱚᱪᱚ ᱠᱟᱱᱟᱭ, ᱩᱱᱤ ᱥᱟᱶ ᱪᱮᱫ ᱞᱮᱠᱟᱭ ᱵᱮᱣᱦᱟᱨ ᱮᱫᱟ, ᱢᱚᱬᱮ ᱢᱟᱹᱡᱷᱤ ᱱᱚᱣᱟ ᱯᱟᱦᱞᱮ ᱦᱩᱫᱤᱥ ᱞᱮᱠ ᱠᱟᱱ ᱛᱟᱠᱚᱣᱟ᱾ ᱤᱥᱠᱮ ᱵᱟᱫ ᱯᱷᱤᱞᱢ ᱤᱱᱰᱟᱥᱴᱨᱤ ᱥᱟᱶ ᱫᱚ ᱥᱟᱣᱟᱞ ᱨᱮᱭᱟᱜ ᱫᱚ ᱟᱵᱚ ᱫᱚ ᱵᱟᱹᱱᱩᱜ ᱛᱟᱵᱚᱱᱟ᱾ ᱪᱚᱞᱚ, ᱮᱠᱟᱞ ᱵᱩᱡᱷᱟᱹᱣ ᱮᱱᱟ᱾ ᱨᱚᱡᱽᱱᱤ ᱢᱮᱢ, ᱟᱢᱟᱜ ᱚᱯᱤᱱᱤᱭᱚᱱ ᱮᱢ ᱫᱚᱦᱚ ᱠᱮᱫᱟ, ᱱᱟᱯᱟᱭ ᱵᱩᱡᱷᱟᱹᱣ ᱮᱱᱟ᱾ ᱢᱟ ᱮᱱᱠᱷᱟᱱ ᱫᱤᱥᱚᱢ ᱦᱚᱲ ᱠᱚ ᱡᱚᱦᱟᱨ᱾ ᱟᱨ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛ ᱜᱮ ᱦᱟᱸᱜ ᱠᱚᱢᱮᱱᱴ ᱛᱟᱞᱟᱛᱮ ᱥᱚᱫᱚᱨ ᱯᱮ᱾